ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ, ᱳᱭᱮᱥᱴ ᱵᱮᱝᱜᱚᱞ ᱠᱷᱚᱱᱟᱜ ᱤᱧ ᱢᱮᱱᱮᱫ, ᱟᱵᱩᱞᱮᱵᱷᱤ ᱠᱷᱚᱱᱟᱜ᱾ ᱛᱮᱦᱮᱧ ᱥᱟᱹᱨᱫᱤ ᱢᱟᱦᱟ ᱨᱮ ᱢᱟ ᱫᱷᱚᱨᱢᱟ ᱚᱞ ᱜᱮ ᱜᱩᱨᱩ ᱜᱚᱢᱠᱮ ᱡᱟᱦᱟᱸᱭ ᱚᱞ ᱟᱠᱟᱫ, ᱚᱱᱟᱜᱤᱧ ᱢᱮᱱᱮᱫ᱾ ᱢᱟᱭ ᱱᱚᱣᱟ ᱵᱟᱠᱷᱮᱲ, ᱥᱟᱨᱱᱟ ᱫᱷᱚᱨᱚᱢ ᱵᱟᱠᱷᱮᱲᱤᱧ ᱢᱮᱱᱮᱫ, ᱥᱟᱱᱛᱟᱲ ᱠᱷᱮᱨᱣᱟᱲ ᱵᱚᱝᱥᱚ ᱠᱚᱣᱟᱜ ᱡᱟᱦᱟᱸ ᱯᱚᱛᱚᱵ, ᱡᱟᱦᱟᱸ ᱫᱷᱚᱨᱚᱢ ᱨᱮᱱᱟᱜ, ᱥᱟᱨᱱᱟ ᱫᱷᱚᱨᱚᱢ ᱨᱮᱱᱟᱜ, ᱚᱱᱟᱜᱤᱧ ᱢᱮᱱᱮᱫ᱾ ᱢᱟ ᱮᱸᱜᱟᱧ ᱠᱚ ᱟᱹᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱧᱮᱞ ᱛᱟᱵᱚᱱ ᱯᱮ ᱟᱨ ᱥᱟᱵᱥᱠᱨᱟᱭᱤᱵᱽ ᱛᱟᱵᱚᱱ ᱯᱮ᱾ ᱟᱨᱤᱧ ᱢᱮᱱᱮᱫ ᱛᱮᱦᱮᱧ ᱥᱟᱹᱨᱫᱤ ᱢᱟᱦᱟ ᱨᱮ ᱮᱨᱚᱜ ᱵᱚᱸᱜᱟ ᱡᱚᱠᱷᱮᱡᱟ᱾ ᱡᱚᱦᱟᱨ ᱜᱚᱸᱥᱟᱭ ᱡᱟᱦᱮᱨ ᱮᱨᱟ, ᱱᱮ ᱮᱱᱫᱚ ᱮᱨᱚᱜ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮ ᱮᱱᱫᱚ ᱤᱛᱟᱹᱭ ᱟᱞᱮ ᱮᱨ ᱟᱞᱮ ᱢᱤᱫ ᱴᱷᱮᱱ ᱧᱩᱨᱩᱜᱼᱟ, 12 ᱴᱷᱮᱱ ᱠᱟᱹᱱᱦᱟᱹᱭ ᱠᱚᱜ ᱢᱟᱹᱱᱦᱟᱹᱭ ᱠᱚᱜ ᱢᱟ᱾ ᱦᱩᱛᱤ ᱠᱚ ᱪᱷᱟᱭᱟ ᱠᱚ ᱤᱨᱤᱡ ᱠᱚ ᱤᱵᱤᱡ ᱠᱚ ᱟᱞᱚᱢ ᱞᱟᱜᱟᱣ ᱚᱪᱚ ᱵᱟᱡᱟᱣ ᱚᱪᱚ ᱟᱠᱚᱣᱟ᱾ ᱜᱚᱡ ᱜᱤᱰᱤ ᱛᱚᱨᱚᱡ ᱜᱤᱰᱤ ᱠᱟᱠᱚᱣᱟᱢ᱾ ᱡᱷᱟᱲᱟ ᱠᱚ ᱢᱟᱨᱰᱤ ᱠᱚ ᱞᱮᱱ ᱠᱟᱜ ᱛᱮᱱ ᱠᱟᱜ ᱟᱢ᱾ ᱟᱹᱛᱩ ᱨᱮ ᱢᱟᱦᱲᱟ ᱨᱮ ᱨᱳᱜᱟᱜ ᱵᱤᱜᱷᱤᱱᱟᱜ ᱠᱚ ᱟᱞᱚᱢ ᱵᱚᱞᱚ ᱚᱪᱚ ᱥᱚᱲᱚ ᱚᱪᱚᱭᱟ᱾ ᱡᱟᱨᱜᱮ ᱫᱟᱜ ᱡᱟᱹᱲᱤ ᱫᱟᱜ ᱠᱚ ᱦᱚᱭ ᱟᱹᱜᱩ ᱪᱟᱯᱮ ᱟᱹᱜᱩᱭᱟᱢ᱾ ᱦᱮᱞᱮᱱ ᱨᱮ ᱛᱟᱦᱮᱸ ᱨᱮ ᱱᱟᱭ ᱜᱮ ᱱᱟᱯᱟᱭ ᱜᱮ ᱥᱟᱨ ᱠᱟᱜ ᱥᱟᱹᱜᱩᱱ ᱠᱟᱜ ᱟᱢ᱾ ᱡᱤᱣᱤ ᱨᱮ ᱡᱟᱹᱛᱤ ᱨᱮ ᱫᱩᱯᱩᱞᱟᱹᱲ ᱥᱩᱯᱩᱞᱟᱹᱲ ᱪᱚᱦᱚᱞ ᱠᱟᱜ ᱵᱚᱦᱚᱞ ᱠᱟᱜ ᱟᱢ᱾ ᱡᱚᱦᱟᱨ᱾ ᱵᱚᱸᱜᱟ ᱠᱚᱫᱚ ᱡᱟᱦᱮᱨ ᱮᱨᱟ, ᱢᱚᱬᱮ ᱠᱚ, ᱢᱟᱨᱟᱝ ᱵᱩᱨᱩ ᱟᱨ ᱡᱟᱦᱟᱸ ᱜᱮᱠᱚ ᱨᱟᱠᱟᱵ ᱟᱠᱟᱫ ᱠᱚ᱾ ᱢᱟ ᱞᱟᱹᱭᱮᱫ ᱟᱹᱧ ᱱᱚᱣᱟ, ᱟᱨ ᱱᱚᱣᱟ ᱥᱟᱶ ᱥᱟᱶᱛᱮ ᱡᱟᱧ ᱢᱤᱫᱴᱟᱝ ᱞᱟᱹᱭ ᱩᱪᱷᱟᱹᱱᱮᱫ, ᱱᱚᱣᱟ ᱥᱟᱹᱨᱫᱤ ᱢᱟᱦᱟ ᱨᱮ 2025 ᱨᱮ ᱞᱟᱹᱭᱮᱫ ᱛᱟᱵᱚᱱᱟᱹᱧ ᱮᱸᱜᱟᱧ ᱠᱚ ᱟᱹᱯᱩᱧ ᱠᱚ, ᱱᱚᱣᱟ ᱡᱮᱜᱮᱛ ᱡᱟᱠᱟᱛ ᱨᱮᱱ ᱟᱵᱚ ᱚᱞᱪᱤᱠᱤ ᱪᱮᱫᱚᱜ ᱢᱟᱲᱟᱝ ᱵᱟᱨᱭᱟ ᱵᱚᱸᱜᱟ ᱵᱚᱱ ᱩᱨᱩᱢ ᱠᱤᱱᱟ, ᱚᱱᱚᱞ ᱵᱚᱸᱜᱟ ᱠᱤᱱ᱾ ᱟᱨ ᱫᱷᱚᱨᱚᱢ ᱡᱟᱦᱟᱸ ᱥᱟᱨᱱᱟ, ᱚᱱᱟ ᱩᱨᱩᱢ ᱠᱮᱫ ᱜᱮ ᱚᱞᱪᱤᱠᱤ ᱛᱮᱵᱚᱱ ᱪᱮᱫᱚᱜ ᱢᱟ᱾ ᱟᱵᱚ ᱥᱟᱱᱛᱟᱲ ᱠᱷᱮᱨᱣᱟᱲ ᱵᱚᱝᱥᱚ ᱠᱚᱣᱟᱜ ᱚᱞᱪᱤᱠᱤ ᱪᱮᱫᱚᱜ ᱢᱟᱵᱚᱱ, ᱵᱚᱸᱜᱟ ᱫᱷᱚᱨᱢᱚᱣᱟᱜ ᱜᱮ᱾ ᱟᱨ ᱫᱷᱚᱨᱚᱢ, ᱥᱟᱨᱱᱟ ᱫᱷᱚᱨᱚᱢ ᱯᱳᱭᱞᱳ ᱵᱚᱱ ᱟᱯᱱᱟᱨᱟ, ᱛᱟᱨᱯᱚᱨᱮ ᱚᱞᱪᱤᱠᱤ ᱵᱚᱱ ᱪᱮᱫᱚᱜᱼᱟ ᱟᱨ ᱚᱱᱚᱞ ᱵᱚᱸᱜᱟ ᱜᱩᱨᱩ ᱵᱚᱱ ᱟᱯᱱᱟᱨ ᱠᱤᱱ ᱢᱟ᱾ ᱟᱨ ᱜᱩᱨᱩ ᱜᱚᱢᱠᱮ ᱦᱤᱛᱟᱹᱞᱟᱹᱭ, ᱥᱟᱨᱱᱟ ᱫᱷᱚᱨᱚᱢ ᱦᱤᱛᱟᱹᱞᱟᱹᱭ, ᱡᱟᱦᱟᱸᱭ ᱠᱚᱵᱚᱱ ᱟᱵᱚ ᱥᱟᱱᱛᱟᱲ ᱠᱷᱮᱨᱣᱟᱲ ᱵᱚᱝᱥᱚ, ᱟᱵᱚ 12 ᱯᱟᱹᱨᱤᱥ ᱡᱟᱦᱟᱸ ᱢᱮᱱᱟᱜ ᱵᱚᱱᱟ, ᱯᱟᱹᱨᱤᱥ 12 ᱜᱚᱴᱟᱝ, ᱟᱵᱚ ᱥᱟᱱᱛᱟᱲ ᱠᱷᱮᱨᱣᱟᱲ ᱵᱚᱝᱥᱚ ᱠᱚ 12 ᱜᱚᱴᱟᱝ ᱯᱟᱹᱨᱤᱥ ᱛᱩᱞᱩᱡ ᱟᱛᱮᱫ ᱜᱮ ᱡᱟᱦᱟᱸ ᱥᱟᱨᱱᱟ ᱫᱷᱚᱨᱚᱢ ᱟᱵᱚᱣᱟᱜ ᱡᱟᱦᱟᱸ ᱢᱮᱱᱟᱜᱼᱟ ᱥᱮᱫᱟᱭ ᱦᱟᱯᱲᱟᱢ ᱠᱷᱚᱱᱟᱜ, ᱚᱱᱟᱜᱤᱧ ᱢᱮᱱᱮᱫ᱾ ᱚᱞᱪᱤᱠᱤ ᱪᱮᱫᱚᱜ ᱢᱟᱲᱟᱝ ᱟᱵᱚ ᱵᱟᱨᱭᱟ ᱵᱚᱸᱜᱟ ᱵᱚᱱ ᱩᱨᱩᱢ ᱠᱤᱱᱟ, ᱚᱱᱚᱞ ᱵᱚᱸᱜᱟ, ᱜᱩᱱ ᱵᱤᱨᱫᱟᱹ, ᱩᱱᱠᱤᱱ ᱵᱚᱸᱜᱟ ᱫᱷᱚᱨᱢᱚ ᱨᱮᱱ᱾ ᱟᱨ ᱚᱞᱪᱤᱠᱤ ᱪᱮᱫᱚᱜ ᱢᱟᱲᱟᱝ ᱨᱮ ᱫᱷᱚᱨᱚᱢ ᱡᱟᱦᱟᱸ ᱥᱟᱨᱱᱟ, ᱚᱱᱟ ᱩᱯᱨᱩᱢ ᱠᱟᱛᱮᱫ ᱜᱮ ᱱᱚᱣᱟ ᱡᱮᱜᱮᱛ ᱨᱮ ᱟᱵᱚ ᱚᱞᱪᱤᱠᱤ ᱵᱚᱱ ᱪᱮᱫᱚᱜ ᱢᱟ᱾ ᱢᱟ ᱱᱚᱣᱟ ᱜᱮ ᱢᱮᱥᱮᱡᱽ ᱤᱧ ᱮᱢ ᱠᱮᱫᱟ ᱱᱚᱣᱟ ᱡᱮᱜᱮᱛ ᱡᱟᱠᱟᱛ ᱨᱮ᱾ ᱢᱟᱨᱟᱝ ᱵᱩᱨᱩ ᱦᱤᱨᱞᱟᱹ ᱟᱵᱚ ᱥᱟᱱᱛᱟᱲ ᱠᱷᱮᱨᱣᱟᱲ ᱠᱚᱣᱟᱜ ᱫᱷᱚᱨᱚᱢ ᱧᱩᱛᱩᱢ ᱫᱚ ᱥᱟᱨᱱᱟ, ᱟᱵᱚ ᱥᱟᱨᱛᱮ ᱥᱟᱹᱜᱩᱱ ᱟᱠᱟᱱ ᱫᱷᱚᱨᱚᱢ ᱜᱮ ᱟᱵᱚᱣᱟᱜ ᱥᱟᱨᱱᱟ ᱫᱷᱚᱨᱚᱢ ᱦᱤᱛᱟᱹᱞᱟᱹᱭ ᱢᱟᱨᱟᱝ ᱵᱩᱨᱩ ᱦᱤᱨᱞᱟᱹ᱾ ᱢᱟ ᱥᱟᱱᱟᱢ ᱠᱚᱜᱮ ᱮᱸᱜᱟᱧ ᱠᱚ ᱟᱹᱯᱩᱧ ᱠᱚ, ᱥᱟᱱᱟᱢ ᱠᱚᱜᱮ ᱥᱟᱲᱟ ᱥᱮᱞᱮᱫ ᱡᱚᱦᱟᱨ᱾